ᱥᱟᱱᱟᱢ ᱠᱚᱜᱮ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱮᱱᱟᱝ ᱢᱟ ᱵᱞᱚᱜ ᱦᱚᱸ ᱵᱟᱵᱚᱱ ᱟᱹᱜᱩ ᱞᱟᱜᱼᱟ, ᱱᱤᱛᱚᱜ ᱴᱟᱭᱤᱢ ᱦᱩᱭᱩᱜ ᱠᱟᱱᱟ 5 ᱵᱟᱡᱟᱜ ᱠᱟᱱᱟ᱾ ᱟᱨ ᱵᱞᱚᱜ ᱫᱚ ᱱᱚᱣᱟ ᱠᱷᱟᱹᱛᱤᱨ ᱵᱟᱵᱚᱱ ᱟᱹᱜᱩ ᱞᱟᱜᱼᱟ, ᱠᱟᱹᱢᱤ ᱵᱚᱱ ᱪᱟᱞᱟᱣ ᱞᱮᱱᱟ, ᱚᱱᱟ ᱤᱫᱤ ᱛᱮ ᱱᱟᱦᱟᱜ ᱵᱞᱚᱜᱥ ᱠᱚ ᱵᱟᱵᱚᱱ ᱟᱹᱜᱩ ᱫᱟᱲᱮᱭᱟᱫᱟ᱾ ᱠᱮᱢᱮᱨᱟ ᱠᱚᱨᱮ ᱦᱚᱸ ᱪᱟᱨᱡᱽ ᱵᱟᱭ ᱛᱟᱦᱮᱸ ᱞᱮᱱᱟ, ᱤᱫᱤ ᱦᱚᱸ ᱵᱟᱵᱚᱱ ᱤᱫᱤ ᱞᱟᱜᱼᱟ᱾ ᱛᱚ ᱱᱤᱛᱚᱜ ᱢᱟ ᱟᱹᱭᱩᱵ ᱚᱠᱛᱚ ᱠᱟᱱᱟ, ᱟᱨ ᱱᱚᱛᱮ ᱫᱚ ᱱᱟᱦᱟᱜ ᱚᱱᱠᱟ ᱫᱚ ᱫᱟᱜ ᱧᱩᱨᱮ ᱮᱦᱚᱵ ᱤᱫᱤ ᱜᱚᱫᱮᱜᱼᱟ᱾ ᱢᱳᱥᱚᱢ ᱠᱚ, ᱛᱮᱦᱮᱧᱟᱜ ᱫᱚ ᱢᱳᱥᱚᱢ ᱫᱚ ᱟᱹᱰᱤ ᱵᱷᱮᱜᱟᱨ ᱜᱮᱭᱟ, ᱢᱟᱱᱮ ᱢᱤᱫᱴᱤᱡ ᱵᱟᱨᱭᱟ ᱫᱟᱜ ᱧᱩᱨ ᱫᱚ ᱮᱦᱚᱵ ᱤᱫᱤ ᱜᱚᱫ ᱟᱠᱟᱫᱼᱟ᱾ ᱵᱤᱡᱽᱞᱤ ᱥᱟᱶᱛᱮ ᱦᱩᱰᱩᱨᱮᱫ ᱫᱚ᱾ ᱱᱚᱛᱮ ᱨᱮ ᱵᱟᱹᱦᱩ ᱵᱚᱱ ᱜᱚᱲᱚ ᱧᱚᱜ ᱟᱭᱟ ᱠᱟᱹᱡ, ᱥᱟᱦᱟᱱ ᱤᱫᱤᱭᱟ, ᱵᱟᱠᱷᱟᱱ ᱞᱚᱦᱚᱫᱚᱜᱼᱟ ᱱᱟᱦᱟᱜ, ᱪᱮᱫ ᱠᱟᱹᱢᱤ ᱦᱚᱸ ᱵᱟᱭ ᱜᱟᱱᱚᱜᱼᱟ᱾ ᱟᱫᱚ ᱚᱸᱰᱮ ᱵᱚᱱ ᱪᱟᱞᱟᱣ ᱠᱟᱛᱮ ᱵᱚᱱ ᱜᱚᱲᱚ ᱧᱚᱜ ᱟᱭᱟ ᱠᱟᱹᱡ᱾ ᱟᱹᱰᱤ ᱡᱳᱨᱮ ᱦᱩᱰᱩᱨ ᱵᱤᱡᱽᱞᱤᱭᱮᱫᱼᱟ᱾ ᱵᱚᱨᱟ ᱟᱹᱜᱩᱭ ᱢᱮ, ᱵᱚᱨᱟ ᱛᱮ ᱢᱤᱫ ᱢᱚᱴ ᱵᱚᱱ ᱤᱫᱤ ᱜᱚᱫ ᱠᱟᱜᱼᱟ᱾ ᱟᱫᱷᱟᱱ ᱫᱚ ᱯᱟᱲᱟᱜ ᱤᱫᱤ ᱜᱚᱫ ᱠᱟᱱᱟ, ᱠᱷᱟᱹᱞᱤ ᱱᱚᱜᱼᱚ ᱱᱚᱣᱟ ᱢᱚᱴᱟ ᱢᱚᱴᱟ ᱦᱟᱜ ᱠᱚ ᱱᱟᱦᱟᱜ ᱵᱟᱹᱠᱤ ᱵᱚᱱ ᱫᱚᱦᱚ ᱦᱟᱛᱟᱲᱮᱜᱼᱟ᱾ ᱚᱱᱟ ᱵᱩᱰᱤᱭᱟᱹ ᱟᱨ ᱱᱚᱣᱟ ᱵᱚᱱ ᱤᱫᱤ ᱛᱚᱨᱟ ᱧᱚᱜ ᱠᱟᱜᱼᱟ᱾ ᱱᱚᱣᱟ ᱤᱫᱤ ᱛᱚᱨᱟ ᱦᱩᱭᱩᱜᱼᱟ᱾ ᱚᱱᱟ ᱫᱚ ᱠᱟᱡ ᱠᱟᱱᱟ᱾ ᱚᱱᱛᱮ ᱵᱟᱵᱟ ᱠᱟᱹᱢᱤ ᱠᱷᱚᱱ ᱦᱮᱡ ᱮᱱᱟ, ᱟᱹᱨᱩᱵ ᱵᱟᱲᱟᱜ ᱠᱟᱱᱟ ᱩᱱᱤ᱾ ᱱᱚᱣᱟ ᱠᱚᱫᱚ ᱱᱟᱦᱟᱜ ᱤᱫᱤ ᱫᱚ ᱵᱟᱭ ᱜᱟᱱᱚᱜᱼᱟ, ᱥᱟᱰᱮᱱᱞᱤ ᱜᱚᱫ ᱮᱱᱟ, ᱟᱪᱟᱱᱟᱠ ᱦᱳ ᱜᱟᱭᱟ᱾ इसको बाद में ले जाएंगे, पहले तो छोटा छोटा वाला ले जाएंगे, इसके बाद ᱚᱱᱟ ᱫᱚ ᱱᱟᱦᱟᱜ ᱛᱟᱭᱱᱚᱢ ᱛᱮ ᱨᱮᱦᱚᱸ᱾ ᱫᱮᱞᱟ, ᱵᱤᱡᱽᱞᱤ ᱦᱤᱡᱩᱜ᱾ ᱠᱷᱟᱹᱲ ᱦᱚᱪᱚᱭᱟᱵᱚᱱ ᱱᱚᱛᱮ ᱨᱮ᱾ ᱪᱮᱫ ᱮᱢ ᱢᱮᱱᱟ? ᱪᱮᱫ ᱮᱢ ᱡᱚᱢᱟ ᱟᱢ? ᱟᱞᱚᱭᱟ, ᱢᱚᱪᱟ ᱞᱮ ᱦᱤᱞᱟᱹᱣᱮᱜᱼᱟ᱾ ᱟᱞᱚᱢ ᱠᱟᱞᱮᱭᱟ᱾ ᱦᱮᱸ? ଏଠି ଭିତରେ ଦିଅ ନା। ᱪᱮᱫ ᱪᱮᱫ ᱢᱮᱱᱟᱜᱼᱟ? ᱠᱤ ᱠᱤ ଅଛି? ᱦᱚᱸ, ᱫᱤᱭᱚ᱾ ᱦᱟᱹᱱᱤ ᱮᱢ ᱠᱟᱫᱟᱭ᱾ ᱪᱟᱴ᱾ ᱪᱟᱣᱞᱮᱧ ᱡᱚᱢ ᱧᱚᱜᱟ, ᱨᱚᱲ ᱧᱚᱜ ᱢᱮ᱾ ᱨᱚᱲ ᱢᱮ᱾ ᱪᱟᱣᱞᱮᱧ ᱡᱚᱢ ᱢᱮ, ᱜᱟᱹᱲᱤ ᱞᱮᱠᱟ ᱢᱤᱫ ᱢᱩᱪᱟᱹᱫ᱾ ᱟᱛᱟᱝ ᱥᱟᱵ ᱢᱮ᱾ ᱟᱢ ᱫᱚ ᱵᱤᱱᱟᱹ ᱯᱮᱸᱭᱟᱡᱟᱜ? ᱟᱪᱪᱷᱟ, ᱥᱟᱭᱤᱰ ᱨᱮ ᱯᱮᱸᱭᱟᱡᱽ ᱛᱟᱵᱚᱱ, ᱦᱮᱸ? ᱫᱟᱜ ᱮ ᱧᱩᱨ ᱫᱚ᱾ ᱢᱳᱥᱚᱢ ᱪᱮᱫ ᱞᱮᱠᱟ ᱧᱮᱞᱚᱜ ᱠᱟᱱᱟ? ᱳᱦ, ᱵᱤᱡᱽᱞᱤ ᱫᱚ᱾ ᱞᱟᱹᱭ ᱢᱮ, ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱟᱹᱰᱤ ᱥᱤᱵᱤᱞ ᱜᱮ᱾ ᱥᱤᱵᱤᱞ ᱜᱮ? ᱦᱳᱭ᱾ ᱪᱮᱫ ᱠᱟᱱᱟ? ᱪᱟᱴ᱾ ᱚᱠᱚᱭᱟᱜ? ᱫᱚᱠᱟᱱᱟᱜ᱾ ᱫᱚᱠᱟᱱᱟᱜ᱾ ᱫᱚᱠᱟᱱᱟᱜ? ᱡᱚᱛᱚ ᱦᱚᱲ ᱱᱚᱰᱮ ᱡᱚᱢ ᱧᱚᱜ ᱦᱩᱭᱩᱜ ᱠᱟᱱᱟ᱾ ᱟᱨ ᱢᱳᱥᱚᱢ ᱢᱟ ᱟᱹᱰᱤ ᱵᱷᱮᱜᱟᱨ ᱜᱮᱭᱟ ᱛᱮᱦᱮᱧᱟᱜ ᱢᱟ᱾ ᱫᱚᱠᱟᱱ ᱵᱟᱞᱟ ᱢᱮᱛᱟᱭ ᱠᱟᱱᱟ ᱵᱚᱱ, ᱩᱢᱩᱞ ᱮᱲᱮ ᱜᱟᱹᱰᱤ ᱵᱷᱤᱛᱨᱟᱹ ᱱᱚᱦᱚᱞᱮ᱾ ᱵᱤᱡᱽᱞᱤ ᱢᱟᱨᱩᱪᱷᱤ᱾ ᱵᱷᱤᱛᱨᱟᱹ ᱫᱚ ᱵᱚᱨᱥᱟ ᱥᱩᱪᱤ᱾ ᱵᱟᱥ ᱦᱮᱡ ᱜᱚᱫᱚᱜ᱾ ᱵᱩᱡᱷᱟᱹᱣ ᱮᱱᱟ, ᱩᱱᱤ ᱫᱚ ᱚᱱᱟ ᱠᱟᱜᱚᱡᱽ ᱠᱟᱛᱮ ᱢᱮᱛᱟᱭ ᱠᱟᱱᱟ ᱱᱟᱦᱟᱜ᱾ ᱧᱮᱞ ᱧᱟᱢᱚᱜᱼᱟ᱾ ᱜᱟᱹᱰᱤ ᱵᱟᱨᱦᱮ ᱨᱮᱜᱮ ᱛᱟᱦᱮᱱᱟ ᱛᱮᱦᱮᱧ᱾ ᱟᱹᱰᱤ ᱥᱚᱠᱛᱚᱭ ᱡᱟᱹᱯᱩᱫᱮᱜᱼᱟ, ᱡᱟᱹᱯᱩᱫ ᱱᱚᱣᱟ ᱫᱟᱜᱮᱜᱼᱟ᱾ ᱟᱨ ᱵᱷᱟᱯ ᱜᱮ ᱵᱩᱡᱷᱟᱹᱜ ᱠᱟᱱᱟ, ᱛᱮᱦᱮᱧ ᱢᱟ ᱠᱚᱨᱮᱱᱴ ᱨᱮᱱᱟᱜ ᱦᱤᱡᱩᱜᱼᱟ ᱪᱮ ᱵᱟᱝ? ᱪᱮᱫ ᱮᱢ ᱢᱮᱱ ᱧᱚᱜᱟ? ᱪᱮᱫ ᱦᱚᱸ ᱵᱟᱝ᱾ ᱪᱮᱫ ᱮᱢ ᱩᱭᱩᱝᱮᱜᱼᱟ ᱚᱱᱠᱟ? ᱱᱚᱰᱮ ᱡᱮᱨᱮᱲ ᱞᱮᱱᱟ ᱛᱮᱦᱮᱧ ᱜᱮ᱾ ᱟᱨ ᱫᱟᱜ ᱠᱮᱜᱼᱟᱭ᱾ ᱵᱮᱠᱟᱨ ᱦᱩᱭ ᱜᱚᱞᱟ᱾ ᱮᱱᱮ ᱤᱱᱟᱹᱜ ᱥᱟᱦᱟᱱ ᱱᱟᱦᱟᱜ ᱨᱮᱰᱤ ᱜᱚᱫ ᱟᱠᱟᱱᱟ᱾ ᱛᱚᱵᱮ ᱫᱟᱠᱟ ᱠᱚᱵᱚᱱ ᱡᱚᱢ ᱤᱫᱤᱭᱟ, ᱪᱤᱠᱟᱹᱛᱮ ᱞᱟᱭᱤᱱ ᱦᱚᱸ ᱱᱟᱦᱟᱜ ᱵᱟᱹᱱᱩᱜ ᱟᱹᱱᱤᱡ᱾ ᱟᱨ ᱛᱮᱦᱮᱧ ᱫᱚ ᱦᱤᱡᱩᱜᱼᱟ ᱪᱮ ᱵᱟᱝᱟ ᱵᱟᱭ ᱢᱮᱱᱚᱜᱚᱜ ᱠᱟᱱᱟ, ᱠᱳᱭ ᱜᱮᱨᱮᱱᱴᱤ ᱵᱟᱹᱱᱩᱜ ᱟᱹᱱᱤᱡ᱾ ᱚᱱᱟ ᱤᱫᱤᱛᱮ ᱟᱵᱚ ᱡᱚᱢ ᱵᱟᱲᱟ ᱠᱟᱛᱮ ᱟᱫᱚ ᱵᱚᱱ ᱡᱟᱹᱯᱤᱫ ᱤᱫᱤ ᱡᱚᱝᱟ, ᱵᱟᱪᱮ? ᱟᱨ ᱴᱟᱭᱤᱢ ᱛᱤᱱᱟᱹᱜ ᱦᱩᱭᱩᱜ ᱠᱟᱱᱟ? ᱞᱟᱹᱭ ᱧᱚᱜ ᱢᱮ ᱱᱚᱰᱮ ᱠᱷᱚᱵᱚᱨ ᱠᱚ ᱛᱟᱵᱚᱱ᱾ ᱴᱟᱭᱤᱢ ᱦᱩᱭᱩᱜ ᱠᱟᱱᱟ 8 ᱵᱟᱡᱟᱣ ᱜᱚᱫ ᱮᱱᱟ᱾ ᱟᱨ 8:30 ᱦᱩᱭᱮᱱ ᱛᱮ᱾ ᱦᱩᱰᱩᱨ ᱵᱤᱡᱽᱞᱤᱭᱮᱫ ᱜᱮᱭᱟ ᱱᱤᱛᱚᱜ ᱦᱚᱸ᱾ ᱦᱳᱭ, 8:30 ᱫᱚ ᱵᱟᱝ, 8᱾ 8ᱴᱟ᱾ 8 ᱵᱟᱡᱟᱣ ᱮᱱᱟ᱾ ᱟᱨ ᱚᱱᱛᱮ ᱨᱮ ᱪᱮᱫ ᱠᱚ ᱪᱤᱠᱟᱹᱭᱮᱫᱼᱟ, ᱧᱮᱞ ᱧᱚᱜ ᱠᱚᱣᱟ ᱵᱚᱱ ᱵᱟᱵᱟ ᱛᱟᱠᱚ᱾ ᱫᱟᱠᱟ ᱵᱚ ᱡᱚᱢᱟ? ᱫᱟᱠᱟ ᱵᱚ ᱡᱚᱢᱟ? ᱪᱮᱫ ᱮᱢ ᱡᱚᱢᱮᱜᱼᱟ ᱟᱢ ᱫᱚ? ᱪᱮᱫ ᱮᱢ ᱧᱩᱭᱮᱜᱼᱟ? ᱪᱮᱫ? ᱠᱷᱤᱨᱟ? ᱪᱤᱠᱟᱹᱭᱟᱢ ᱚᱸᱰᱮ? ᱫᱟᱠᱟ ᱠᱚᱫᱚ ᱨᱮᱰᱤᱭᱮᱱᱟ ᱛᱟᱵᱚᱱ, ᱟᱨ ᱱᱤᱛᱚᱜ ᱫᱚ ᱪᱚᱞᱚ ᱡᱚᱢ ᱤᱫᱤ ᱞᱮᱜᱮ ᱵᱚᱱ, ᱵᱟᱪᱮ? ᱪᱮᱫ ᱛᱮᱦᱮᱧ ᱩᱛᱩ ᱫᱚ? ᱵᱮᱸᱜᱟᱲ, ᱜᱷᱟᱸᱜᱽᱨᱟ, ᱵᱤᱞᱟᱹᱛᱤ, ᱪᱷᱳᱞᱟ, ᱢᱚᱴᱚᱨ ᱪᱷᱳᱞᱟ, ᱫᱟᱹᱞ᱾ ᱚᱠᱟᱨᱮ ᱩᱛᱩ ᱫᱚ? ᱚ, ᱦᱟᱱᱟ ᱯᱟᱥᱴᱟ ᱨᱮ᱾ ᱱᱚᱜᱼᱚ ᱱᱚᱰᱮ ᱩᱛᱩ ᱫᱚ᱾ ᱚᱸᱰᱮ ᱜᱮᱢ ᱡᱚᱢᱟ? ᱟᱬᱜᱚᱱ ᱢᱮ ᱞᱚᱜᱚᱱ᱾ ᱚᱸᱰᱮ ᱟᱞᱚᱢ ᱡᱚᱢᱟ, ᱢᱩᱡ ᱠᱚ ᱦᱤᱡᱩᱜᱼᱟ᱾ ᱢᱩᱡ ᱠᱚ ᱦᱤᱡᱩᱜᱼᱟ, ᱡᱚᱢ ᱢᱮ᱾ ᱢᱩᱡ ᱠᱚ ᱦᱤᱡᱩᱜᱼᱟ? ᱟᱞᱚᱢ ᱧᱮᱞᱟ, ᱟᱸᱡᱚᱢ ᱢᱮ ᱵᱚᱨᱚᱝ᱾ ᱫᱟᱠᱟ ᱡᱚᱢ ᱡᱚᱦᱚᱜ ᱫᱚ ᱵᱟᱠᱚ ᱧᱮᱞᱟ᱾ ᱫᱟᱠᱟ ᱡᱚᱢ ᱦᱩᱭ ᱠᱟᱛᱮ ᱱᱟᱦᱟᱜ ᱧᱮᱞ ᱢᱮ᱾ ᱱᱤᱛᱚᱜ ᱫᱚ ᱦᱟᱯᱮ᱾ ᱤᱧᱟᱹᱜ ᱯᱷᱳᱱ? ᱤᱧᱟᱹᱜ ᱯᱷᱳᱱ ᱠᱚᱫᱚ ᱵᱟᱭ ᱜᱟᱱᱚᱜᱼᱟ᱾ ᱱᱚᱛᱮ ᱧᱚᱜᱚᱜ ᱢᱮ᱾ ᱛᱚᱵᱮ ᱫᱟᱠᱟ ᱠᱚᱵᱚᱱ ᱡᱚᱢ ᱦᱩᱭ ᱠᱮᱜᱼᱟ ᱟᱨ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱧᱩᱛ ᱧᱩᱛ ᱜᱮ, ᱠᱟᱨᱮᱱᱴ ᱦᱚᱸ ᱵᱟᱹᱱᱩᱜ ᱟᱹᱱᱤᱡ᱾ ᱟᱨ ᱱᱩᱭ ᱦᱚᱸ ᱟᱹᱣᱨᱤ ᱡᱟᱹᱯᱤᱫᱟᱭ, ᱢᱳᱵᱟᱭᱤᱞ ᱮ ᱧᱮᱞ ᱧᱚᱜᱼᱟ ᱪᱮ? ᱦᱳᱭ᱾ ᱡᱟᱹᱯᱤᱫ ᱛᱤᱨᱮᱢ ᱡᱟᱹᱯᱤᱫᱟ? ᱡᱟᱹᱯᱤᱫ ᱛᱤᱨᱮᱢ ᱡᱟᱹᱯᱤᱫᱟ? ᱡᱟᱹᱯᱤᱫ ᱱᱟᱦᱟᱜ ᱟᱹᱵᱤᱱ ᱥᱟᱞᱟᱜ᱾ ᱚ, ᱟᱹᱞᱤᱧ ᱥᱟᱞᱟᱜ ᱡᱟᱹᱯᱤᱫᱟ ᱱᱟᱦᱟᱜ᱾ ᱟᱪᱪᱷᱟ, ᱴᱷᱤᱠ ᱜᱮᱭᱟ᱾ ᱛᱚᱵᱮ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱵᱟᱭ ᱵᱟᱭ᱾ ᱵᱟᱭ ᱵᱟᱭ᱾